समाज से कोनो भाई गाबुरा आहे ना कि, हाँ? जुदि आहे होले एने, thank you, thank you, धन्यवाद। और आहे ना कि? थोड़ी देर में, थोड़ी देर में। ᱚᱱᱟ ᱠᱚ ᱨᱮᱭᱟᱜ ᱚᱫᱷᱤᱠᱟᱨ ᱟᱯᱮ ᱧᱟᱢ ᱨᱮᱭᱟᱜ ᱡᱟᱹᱨᱩᱲ ᱢᱮᱱᱟᱜᱼᱟ᱾ ᱢᱮᱱᱠᱷᱟᱱ ᱪᱮᱫᱟᱜ ᱵᱟᱯᱮ ᱧᱟᱢ ᱠᱟᱜ? ᱥᱮ ᱪᱮᱫᱟᱜ ᱵᱟᱯᱮ ᱧᱟᱢ ᱮᱫᱟ? ᱱᱚᱣᱟ ᱟᱯᱮ ᱥᱚᱨᱠᱟᱨ ᱴᱷᱮᱱ ᱞᱟᱹᱭ ᱥᱚᱫᱚᱨ ᱨᱮᱭᱟᱜ ᱡᱟᱹᱨᱩᱲ ᱢᱮᱱᱟᱜᱼᱟ᱾ ᱵᱷᱳᱴ ᱯᱮ ᱮᱢ ᱫᱚ ᱵᱟᱝ, ᱡᱚᱛᱚ ᱦᱚᱲ ᱮᱢ ᱫᱟᱯᱮ᱾ ᱵᱷᱟᱨᱚᱛ ᱥᱚᱨᱠᱟᱨ ᱥᱮ ᱟᱥᱟᱢ ᱥᱚᱨᱠᱟᱨ ᱥᱮ ᱵᱨᱤᱴᱤᱥ ᱥᱚᱨᱠᱟᱨ ᱦᱚᱸ ᱟᱵᱚ ᱴᱷᱮᱱ ᱠᱷᱚᱱ ᱮᱠᱮᱱ ᱯᱮᱭᱟ ᱡᱤᱱᱤᱥ ᱮ ᱟᱥᱚᱜᱼᱟ᱾ ᱪᱮᱫ ᱪᱮᱫ ᱡᱤᱱᱤᱥ ᱮ ᱟᱥᱚᱜᱼᱟ? ᱯᱟᱹᱦᱤᱞ ᱫᱚ ᱵᱷᱳᱴ, ᱫᱚᱥᱟᱨ ᱠᱷᱟᱡᱽᱱᱟ, ᱟᱨ ᱛᱮᱥᱟᱨ ᱪᱮᱫ ᱟᱥᱚᱜᱼᱟ? ᱡᱟᱣᱜᱮ ᱟᱵᱚᱣᱟᱜ ᱜᱚᱲᱚᱭ ᱠᱷᱚᱡᱚᱜᱼᱟ, ᱵᱟᱭ ᱢᱮᱱᱟ ᱟᱯᱱᱟᱨ ᱥᱚᱦᱟᱭ ᱥᱚᱦᱚᱡᱳᱜᱤᱛᱟ᱾ ᱛᱚ ᱜᱚᱵᱷᱚᱨᱱᱢᱮᱱᱴ ᱚᱯᱷᱤᱥᱤᱭᱟᱞᱤ ᱫᱚ ᱵᱟᱨᱭᱟ ᱡᱩᱲᱟᱭ ᱠᱟᱱᱟ, ᱡᱮ ᱵᱷᱳᱴ ᱟᱨ ᱠᱷᱟᱡᱽᱱᱟ᱾ ᱛᱚ ᱱᱚᱣᱟ ᱵᱷᱳᱴ ᱟᱨ ᱠᱷᱟᱡᱽᱱᱟ ᱡᱩᱫᱤ ᱯᱮ ᱮᱢᱮᱫ ᱠᱟᱱ ᱠᱷᱟᱡ, ᱟᱯᱮ ᱱᱚᱣᱟ ᱡᱟᱭᱜᱟ ᱨᱮ ᱛᱟᱦᱮᱸ ᱴᱤᱠᱟᱹᱣ ᱨᱮᱭᱟᱜ, ᱱᱚᱣᱟ ᱡᱟᱭᱜᱟ ᱨᱮ ᱛᱟᱦᱮᱸ ᱴᱤᱠᱟᱹᱣ ᱨᱮᱭᱟᱜ ᱟᱨ ᱱᱚᱣᱟ ᱡᱟᱭᱜᱟ ᱨᱮ ᱜᱤᱨᱟᱹᱵᱟᱹᱥᱤ ᱨᱮᱭᱟᱜ ᱦᱚᱠ ᱟᱹᱭᱫᱟᱹᱨᱤ ᱢᱮᱱᱟᱜ ᱛᱟᱯᱮᱭᱟ᱾ ᱛᱚ ᱚᱱᱟ ᱤᱭᱟᱹᱛᱮ ᱛᱤᱥ ᱦᱚᱸ ᱟᱞᱚᱯᱮ ᱦᱩᱫᱤᱥᱟ, ᱛᱤᱥ ᱦᱚᱸ ᱟᱞᱚᱯᱮ ᱠᱩᱠᱢᱩᱭᱟ ᱡᱮ ᱱᱚᱣᱟ ᱡᱟᱭᱜᱟ ᱠᱷᱚᱱ ᱟᱞᱮ ᱟᱨᱦᱚᱸ ᱮᱴᱟᱜ ᱡᱟᱭᱜᱟ ᱞᱮ ᱪᱟᱞᱟᱜᱼᱟ, ᱱᱚᱣᱟ ᱡᱟᱭᱜᱟ ᱠᱷᱚᱱ ᱮᱴᱟᱜ ᱨᱮᱞᱮ ᱛᱟᱦᱮᱱᱟ᱾ ᱛᱚ ᱢᱩᱪᱟᱹᱫ ᱠᱟᱛᱷᱟᱧ ᱞᱟᱹᱭ ᱦᱚᱴᱚ ᱯᱮᱭᱟ, ᱟᱯᱮ ᱨᱮᱱ ᱛᱮᱦᱮᱧ ᱱᱩᱠᱩ ᱥᱳᱱᱟ ᱵᱟᱨᱟᱵᱟᱨᱤ, ᱱᱩᱠᱩ ᱜᱤᱫᱽᱨᱟᱹ ᱛᱟᱯᱮ ᱨᱩᱯᱟᱹ ᱵᱟᱨᱟᱵᱟᱨᱤ, ᱦᱤᱨᱟᱹ ᱵᱟᱨᱟᱵᱟᱨᱤ ᱱᱩᱠᱩ ᱥᱴᱩᱰᱮᱱᱴᱥ ᱠᱟᱱᱟ ᱠᱚ᱾ ᱟᱯᱮ ᱚᱠᱚᱭ ᱯᱮ ᱧᱮᱞ ᱠᱚᱣᱟ ᱚᱱᱟ ᱫᱚ ᱵᱟᱹᱧ ᱵᱟᱲᱟᱭᱟ᱾ ᱟᱭᱢᱟ ᱰᱷᱮᱨ ᱦᱚᱲ ᱜᱮ ᱟᱵᱚ ᱫᱚ ᱥᱳᱱᱟ ᱞᱮᱠᱟ ᱫᱚ ᱜᱟᱹᱭ ᱰᱟᱝᱨᱟ ᱵᱚᱱ ᱧᱮᱞ ᱠᱚᱣᱟ, ᱥᱳᱱᱟ ᱞᱮᱠᱟ ᱫᱚ ᱢᱮᱨᱚᱢ ᱵᱚᱱ ᱧᱮᱞ ᱠᱚᱣᱟ, ᱥᱳᱱᱟ ᱞᱮᱠᱟ ᱫᱚ ᱥᱩᱠᱨᱤ ᱵᱚᱱ ᱧᱮᱞ ᱠᱚᱣᱟ, ᱦᱮᱸ ᱥᱮ ᱵᱟᱝ? ᱟᱵᱚ ᱴᱷᱮᱱ ᱚᱱᱠᱟᱱᱟᱜ ᱠᱟᱞᱪᱟᱨ ᱦᱩᱭᱩᱜ ᱜᱮᱭᱟ ᱥᱚᱢᱚᱭ ᱨᱮ᱾ ᱟᱵᱚᱨᱮᱱ ᱜᱤᱫᱽᱨᱟᱹ ᱥᱠᱩᱞ ᱪᱟᱞᱟᱣ ᱠᱟᱱᱟ ᱥᱮ ᱵᱟᱝ, ᱡᱚᱢ ᱧᱩ ᱠᱟᱜᱼᱟ ᱥᱮ ᱵᱟᱝ, ᱚᱱᱟ ᱡᱟᱹᱥᱛᱤ ᱠᱷᱚᱵᱚᱨ ᱵᱟᱵᱚᱱ ᱦᱟᱛᱟᱣᱟ᱾ ᱠᱷᱚᱵᱚᱨ ᱵᱚᱱ ᱦᱟᱛᱟᱣᱟ ᱡᱟᱦᱟᱸ ᱠᱚ ᱦᱮᱡ ᱠᱟᱛᱮ ᱦᱮᱸᱫᱮᱱᱟ, ᱜᱟᱹᱭᱮᱢ ᱵᱷᱮᱨᱟᱣ ᱠᱮᱫᱮᱭᱟ ᱥᱮ ᱵᱟᱝ, ᱥᱩᱠᱨᱤᱢ ᱮᱢ ᱠᱟᱫᱮᱭᱟ ᱥᱮ ᱵᱟᱝ, ᱢᱮᱨᱚᱢ ᱫᱟᱜ ᱮᱢ ᱧᱩ ᱠᱟᱫᱮᱭᱟ ᱥᱮ ᱵᱟᱝ, ᱚᱱᱟ ᱜᱮ ᱡᱟᱹᱥᱛᱤ ᱟᱵᱚ ᱥᱳᱱᱟ ᱞᱮᱠᱟ ᱨᱩᱯᱟᱹ ᱞᱮᱠᱟ ᱵᱚᱱ ᱦᱩᱫᱤᱥᱟ᱾ ᱚᱱᱟ ᱤᱭᱟᱹᱛᱮ ᱟᱞᱮ ᱥᱟᱱᱛᱟᱲ ᱯᱟᱹᱴᱷᱩᱣᱟᱹ ᱥᱟᱶᱛᱟ ᱫᱚ ᱢᱮᱱᱫᱟ ᱱᱩᱠᱩ ᱦᱟᱨᱟᱜ ᱠᱟᱱ ᱠᱩᱲᱤ ᱜᱤᱫᱽᱨᱟᱹ, ᱠᱚᱲᱟ ᱜᱤᱫᱽᱨᱟᱹ ᱠᱚ, ᱱᱩᱠᱩ ᱜᱮ ᱟᱯᱮᱨᱮᱱ ᱥᱚᱱᱟ ᱵᱟᱨᱟᱵᱟᱨᱤ, ᱨᱩᱯᱟᱹ ᱵᱟᱨᱟᱵᱟᱨᱤ ᱜᱤᱫᱽᱨᱟᱹ ᱠᱟᱱᱟ ᱠᱚ᱾ ᱱᱩᱠᱩ ᱛᱤᱱ ᱫᱷᱟᱹᱵᱤᱡ ᱟᱯᱮ ᱥᱟᱹᱨᱤ ᱟᱹᱠᱤᱞ ᱨᱮ ᱵᱟᱯᱮ ᱞᱮᱵᱮᱫ ᱦᱚᱪᱚ ᱫᱟᱲᱮ ᱠᱚᱣᱟ, ᱩᱱ ᱫᱷᱟᱹᱵᱤᱡ ᱟᱯᱮ ᱱᱚᱣᱟ ᱥᱚᱢᱟᱡᱽ ᱟᱨ ᱱᱚᱣᱟ ᱥᱟᱶᱛᱟ ᱵᱟᱝ ᱞᱟᱦᱟᱜ ᱛᱟᱵᱚᱱᱟ᱾ ᱚᱱᱟ ᱤᱭᱟᱹᱛᱮ ᱟᱯᱮ ᱴᱷᱮᱱ ᱱᱚᱣᱟ ᱜᱮ ᱱᱮᱦᱚᱨ ᱛᱟᱦᱮᱱ ᱠᱟᱱᱟ, ᱟᱯᱮ ᱨᱮᱱ ᱱᱩᱠᱩ ᱦᱟᱨᱟᱜ ᱠᱟᱱ ᱡᱩᱣᱟᱹᱱ ᱠᱩᱲᱤ ᱠᱚᱲᱟ ᱠᱚ ᱥᱮ ᱱᱩᱠᱩ ᱜᱤᱫᱽᱨᱟᱹ ᱠᱚ ᱡᱮᱢᱚᱱ ᱥᱟᱹᱨᱤ ᱟᱹᱠᱤᱞ ᱨᱮᱯᱮ ᱞᱮᱵᱮᱫ ᱫᱟᱲᱮ ᱠᱚ, ᱚᱱᱟᱛᱮ ᱱᱩᱠᱩ ᱱᱚᱣᱟ ᱚᱞᱚᱜ ᱯᱟᱲᱦᱟᱜ ᱨᱮᱭᱟᱜ ᱜᱟᱯᱟᱞᱢᱟᱨᱟᱣ ᱛᱮᱜᱮ ᱢᱮᱱᱟᱜ ᱵᱚᱱᱟ ᱥᱮ ᱵᱟᱝ, ᱞᱟᱦᱟᱱᱛᱤ ᱨᱮᱭᱟᱜ ᱜᱟᱯᱟᱞᱢᱟᱨᱟᱣ ᱛᱮᱜᱮ ᱢᱮᱱᱟᱜ ᱵᱚᱱᱟ᱾ ᱛᱚ ᱚᱱᱟ ᱤᱭᱟᱹᱛᱮ ᱟᱞᱮᱭᱟᱜ ᱱᱚᱣᱟ ᱱᱮᱦᱚᱨ ᱛᱟᱦᱮᱱ ᱠᱟᱱᱟ, ᱡᱮᱢᱚᱱ ᱱᱩᱠᱩ ᱜᱤᱫᱽᱨᱟᱹ ᱠᱚ ᱢᱮᱱᱟᱜ ᱠᱚ, ᱱᱩᱠᱩ ᱢᱚᱡᱽ ᱴᱷᱤᱠ ᱡᱟᱭᱜᱟ ᱨᱮ ᱥᱟᱹᱦᱤ ᱥᱟᱞᱟᱢᱚᱛ ᱯᱮ ᱯᱟᱲᱦᱟᱣ ᱦᱚᱪᱚ ᱠᱚᱣᱟ ᱟᱨ ᱥᱟᱹᱨᱤ ᱟᱹᱠᱤᱞ ᱨᱮᱯᱮ ᱞᱮᱵᱮᱫ ᱠᱚᱣᱟ᱾ ᱟᱨ ᱚᱱᱠᱟ ᱯᱮ ᱞᱮᱵᱮᱫ ᱞᱮᱠᱚ ᱠᱷᱟᱱ, ᱚᱱᱠᱟ ᱯᱮ ᱯᱟᱲᱦᱟᱣ ᱦᱚᱪᱚ ᱞᱮᱠᱚ ᱠᱷᱟᱱ, ᱢᱤᱫ ᱫᱤᱱ ᱦᱤᱞᱳᱜ ᱟᱵᱚᱣᱟᱜ ᱦᱚᱠ ᱟᱹᱭᱫᱟᱹᱨᱤ ᱨᱮ ᱟᱯᱮ ᱯᱮ ᱛᱤᱸᱜᱩ ᱠᱮᱴᱮᱡ ᱫᱟᱲᱮᱭᱟᱜᱼᱟ᱾ ᱛᱚ ᱠᱷᱟᱹᱞᱤ ᱟᱯᱮ ᱞᱟᱹᱜᱤᱫ ᱢᱩᱪᱟᱹᱫ ᱱᱮᱦᱚᱨᱤᱧ ᱫᱚᱦᱚ ᱦᱚᱴᱚ ᱠᱟᱜᱼᱟ ᱟᱨ ᱤᱧᱟᱹᱜ ᱜᱟᱯᱟᱞᱢᱟᱨᱟᱣ ᱤᱧ ᱢᱩᱪᱟᱹᱫᱟ᱾ ᱟᱵᱚ ᱛᱟᱞᱟᱨᱮ ᱢᱩᱞ ᱯᱟᱨᱟᱱᱤᱠ ᱨᱤᱢᱟᱱ ᱫᱟ, ᱨᱤᱢᱟᱱ ᱢᱟᱦᱟᱥᱚᱭ ᱢᱮᱱᱟᱭᱟ, ᱟᱹᱰᱤ ᱢᱚᱡᱽ ᱮ ᱜᱟᱯᱟᱞᱢᱟᱨᱟᱣ ᱯᱮᱭᱟ ᱦᱟᱸᱜ ᱟᱯᱮ ᱱᱚᱣᱟ ᱠᱚ ᱵᱤᱥᱚᱭ ᱨᱮ᱾ ᱠᱷᱟᱹᱞᱤ ᱱᱤᱭᱟᱹ ᱟᱯᱮ ᱛᱩᱞᱩᱡ ᱜᱟᱯᱟᱞᱢᱟᱨᱟᱣ ᱤᱧ ᱫᱚᱦᱚ ᱦᱚᱴᱚ ᱠᱟᱜᱼᱟ ᱡᱮ ᱛᱮᱦᱮᱧ ᱟᱯᱮ ᱟᱞᱮ ᱫᱚ ᱚᱫᱷᱤᱠᱟᱨ ᱫᱚ ᱵᱟᱞᱮ ᱮᱢ ᱫᱟᱲᱮ ᱯᱮᱭᱟ, ᱦᱚᱠ ᱟᱹᱭᱫᱟᱹᱨᱤ ᱫᱚ ᱵᱟᱞᱮ ᱮᱢ ᱫᱟᱲᱮ ᱯᱮᱭᱟ, ᱟᱯᱮ ᱫᱚ ᱥᱟᱞᱦᱟ ᱞᱮ ᱮᱢ ᱫᱟᱲᱮ ᱯᱮᱭᱟ ᱟᱨ ᱟᱯᱮ ᱜᱚᱲᱚ ᱞᱮ ᱮᱢ ᱫᱟᱲᱮ ᱯᱮᱭᱟ᱾ ᱚᱱᱟ ᱞᱟᱹᱜᱤᱫ ᱞᱮ ᱦᱮᱡ ᱠᱟᱱᱟ, ᱥᱮ ᱚᱱᱟ ᱥᱟᱞᱦᱟ ᱮᱢᱚᱜ ᱟᱨ ᱟᱯᱮ ᱜᱚᱲᱚ ᱟᱯᱮ ᱞᱟᱹᱜᱤᱫ ᱞᱮ ᱦᱮᱡ ᱠᱟᱱᱟ᱾ ᱚᱱᱟ ᱤᱭᱟᱹᱛᱮ ᱟᱯᱮᱭᱟᱜ ᱦᱚᱠ ᱟᱨ ᱟᱹᱭᱫᱟᱹᱨᱤ ᱫᱚ ᱥᱚᱨᱠᱟᱨᱮ ᱮᱢᱟ ᱯᱮᱭᱟ᱾ ᱚᱱᱟ ᱤᱭᱟᱹᱛᱮ ᱟᱞᱮ ᱟᱯᱮ ᱴᱷᱮᱱ ᱱᱚᱣᱟ ᱱᱮᱦᱚᱨ ᱞᱮ ᱫᱚᱦᱚᱭᱮᱫᱟ, ᱟᱯᱮ ᱡᱩᱫᱤ ᱯᱮ ᱦᱮᱸ ᱠᱷᱟᱡ, ᱟᱯᱮ ᱡᱩᱫᱤ ᱯᱮ ᱮᱜᱽᱨᱤ ᱠᱷᱟᱡ, ᱱᱚᱣᱟ ᱜᱚᱴᱟ ᱞᱩᱝᱥᱩᱝ ᱨᱮᱱ ᱦᱚᱲ ᱡᱟᱨᱣᱟ ᱠᱚᱨᱮ ᱫᱟᱜ ᱦᱟᱛᱟᱣ ᱡᱟᱹᱨᱩᱲ ᱯᱮᱭᱟ ᱟᱨ ᱟᱞᱮ ᱥᱚᱨᱠᱟᱨ ᱵᱤᱵᱷᱟᱜᱽ ᱨᱮᱱ ᱦᱚᱲ ᱱᱚᱰᱮ ᱞᱮ ᱟᱹᱜᱩ ᱠᱚᱣᱟ ᱱᱚᱣᱟ ᱥᱟᱞᱵᱟᱲᱤ ᱢᱚᱧᱪᱚ ᱨᱮ᱾ ᱴᱷᱤᱠ ᱜᱮᱭᱟ, ᱟᱸᱜᱚᱪ ᱟᱯᱮ? ᱥᱚᱨᱠᱟᱨ ᱨᱮᱱ ᱦᱚᱲ ᱟᱞᱮ ᱞᱮ ᱟᱹᱜᱩ ᱠᱚᱣᱟ ᱟᱨ ᱞᱮ ᱢᱮᱛᱟ ᱦᱚᱪᱚ ᱟᱨ ᱩᱱᱠᱩᱣᱟᱜ ᱠᱟᱛᱷᱟ ᱟᱯᱮ ᱴᱷᱮᱱ ᱞᱮ ᱫᱚᱦᱚ ᱦᱚᱪᱚ ᱠᱚᱣᱟ ᱟᱨ ᱟᱯᱮᱭᱟᱜ